ᱡᱮ ᱢᱟᱦᱟᱫᱮᱵᱽ ᱫᱚ ᱩᱱᱠᱩ ᱴᱷᱮᱱ ᱠᱷᱚᱱ ᱟᱸᱡᱚᱢ ᱠᱟᱛᱮ ᱱᱟᱥᱮᱭᱟᱜ ᱠᱚ ᱨᱚᱲᱮᱫᱼᱟ, ᱟᱨ ᱱᱟᱥᱮᱭᱟᱜ ᱫᱚ ᱟᱯᱱᱟᱨ ᱥᱮᱫ ᱠᱷᱚᱱ᱾ ᱢᱟᱱᱮ ᱟᱵᱚ ᱫᱚ ᱢᱟᱨᱟᱝ ᱵᱩᱨᱩ ᱫᱚ ᱢᱟᱨᱟᱝ ᱵᱩᱨᱩ ᱵᱚ ᱢᱮᱛᱟᱭ ᱠᱟᱱᱟ, ᱥᱟᱱᱟᱢ ᱠᱷᱚᱱ ᱞᱟᱹᱴᱩ ᱫᱮᱵᱛᱟ, ᱵᱟᱲᱟ ᱫᱮᱵᱛᱟ᱾ ᱱᱚᱣᱟ ᱠᱟᱛᱷᱟ ᱤᱧ ᱟᱸᱡᱚᱢ ᱟᱠᱟᱫᱼᱟ ᱡᱮ ᱵᱷᱤᱞ ᱟᱨ ᱜᱚᱸᱰ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱫᱚ ᱵᱟᱲᱟ ᱫᱮᱵᱽ ᱠᱚ ᱢᱮᱱ ᱛᱟᱦᱮᱱᱟ᱾ ᱛᱚ ᱵᱟᱲᱟ ᱫᱮᱵᱽ ᱨᱮᱱᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱩᱱᱤ ᱫᱚ ᱥᱤᱵᱽ ᱠᱟᱱᱟᱭ᱾ ᱥᱤᱵᱽ ᱫᱚ ᱵᱟᱝ ᱠᱟᱱᱟᱭ, ᱩᱱᱤ ᱫᱚ ᱵᱟᱲᱟ ᱫᱮᱵᱽ, ᱥᱟᱱᱟᱢ ᱠᱷᱚᱱ ᱞᱟᱹᱴᱩ ᱟᱠᱚᱨᱮᱱ ᱵᱚᱸᱜᱟ, ᱩᱱᱤᱜᱮ ᱵᱟᱲᱟ ᱫᱮᱵᱽ᱾ ᱛᱚ ᱚᱱᱠᱟᱜᱮ ᱟᱵᱚ ᱦᱚᱸ ᱥᱟᱱᱟᱢ ᱠᱷᱚᱱ ᱞᱟᱹᱴᱩ ᱟᱵᱚᱨᱮᱱ ᱵᱚᱸᱜᱟ, ᱩᱱᱤᱜᱮ ᱢᱟᱦᱟᱫᱮᱵᱽ ᱵᱚ ᱢᱮᱛᱟᱭ ᱠᱟᱱᱟ᱾ ᱢᱟᱦᱟ ᱢᱟᱱᱮ ᱵᱟᱲᱟ, ᱫᱮᱵᱽ ᱢᱟᱱᱮ ᱫᱮᱣᱛᱟ᱾ ᱛᱚ ᱡᱟᱦᱟᱸᱭ ᱢᱟᱨᱟᱝ ᱵᱩᱨᱩ ᱠᱟᱱᱟᱭ, ᱩᱱᱤᱜᱮ ᱟᱵᱚᱨᱮᱱ ᱫᱚ ᱢᱟᱦᱟᱫᱮᱵᱽ ᱨᱚᱲ ᱠᱚ ᱮᱛᱚᱦᱚᱵ ᱠᱮᱜᱼᱟ᱾ ᱛᱚ ᱟᱵᱚᱨᱮᱱ ᱢᱟᱨᱟᱝ ᱵᱩᱨᱩ ᱢᱟᱦᱟᱫᱮᱵᱽ ᱨᱚᱲ ᱠᱚ ᱮᱦᱚᱵ ᱠᱮᱜᱼᱟ, ᱟᱨ ᱩᱱᱠᱩ ᱫᱚ ᱡᱟᱦᱟᱸᱭ ᱥᱤᱵᱽ ᱠᱟᱱᱟᱭ, ᱩᱱᱤ ᱢᱟᱦᱟᱫᱮᱵᱽ ᱠᱚ ᱢᱮᱛᱟᱭ ᱠᱟᱱᱟ᱾ ᱛᱚ ᱚᱱᱠᱟ ᱚᱱᱠᱟᱛᱮ ᱵᱟᱹᱭ ᱵᱟᱹᱭᱛᱮ ᱨᱚᱲ ᱨᱚᱲᱛᱮ, ᱜᱟᱛᱮ ᱜᱟᱛᱮ ᱛᱮ ᱱᱚᱝᱠᱟ ᱦᱩᱭᱱᱟ ᱡᱮ ᱟᱵᱚᱨᱮᱱ ᱫᱚ ᱩᱱᱠᱩ ᱥᱮᱫ ᱠᱚ ᱥᱮᱱ ᱮᱱᱟ᱾ ᱡᱟᱦᱟᱸᱭ ᱥᱤᱵᱽ ᱠᱟᱱᱟᱭ, ᱩᱱᱤᱜᱮ ᱟᱵᱚᱨᱮᱱ ᱦᱚᱲ ᱦᱚᱸ ᱢᱟᱦᱟᱫᱮᱵᱽ ᱨᱚᱲ ᱠᱚ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱦᱚᱞᱟ ᱤᱧ ᱛᱮᱧᱟᱝ ᱮ ᱦᱮᱡ ᱞᱮᱱᱟ, ᱟᱨ ᱚᱲᱟᱜ ᱨᱮ ᱩᱱᱤ ᱥᱟᱶ ᱜᱮ ᱜᱟᱞᱢᱟᱨᱟᱣ ᱚᱠᱛᱮ ᱢᱤᱫ ᱠᱟᱛᱷᱟ ᱩᱱᱤᱭ ᱢᱮᱛᱟᱫᱤᱧᱟ ᱡᱮ ᱟᱵᱚ ᱫᱚ ᱢᱟᱨᱟᱝ ᱴᱷᱟᱹᱠᱩᱨ ᱨᱮᱱ ᱡᱚᱱᱢᱤᱛ ᱠᱟᱱᱟ ᱵᱚ, ᱩᱱᱤᱜᱮᱭ ᱡᱚᱱᱚᱢ ᱟᱠᱟᱫ ᱵᱚᱱᱟ᱾ ᱟᱨ ᱩᱱᱤᱜᱮ ᱱᱚᱣᱟ ᱥᱟᱞᱟᱜ ᱮ ᱡᱚᱯᱲᱟᱣ ᱠᱮᱜᱼᱟ ᱡᱮ ᱢᱟᱨᱟᱝ ᱴᱷᱟᱹᱠᱩᱨ ᱫᱚ ᱢᱟᱦᱟᱫᱮᱵᱽ, ᱟᱨ ᱩᱱᱤᱜᱮ ᱟᱵᱚ ᱥᱟᱱᱟᱢᱟᱜ ᱮ ᱮᱢᱟᱵᱚᱱ ᱠᱟᱱᱟ, ᱥᱚᱵᱮ ᱵᱷᱚᱨ ᱟᱵᱚᱱ ᱠᱟᱱᱟ᱾ ᱛᱚ ᱱᱚᱣᱟ ᱠᱚ ᱠᱟᱛᱷᱟ ᱟᱸᱡᱚᱢ ᱠᱟᱛᱮ ᱢᱤᱫ ᱜᱷᱟᱹᱲᱤ ᱟᱹᱰᱤ ᱫᱩᱠ ᱤᱧ ᱵᱩᱡᱷᱟᱹᱣ ᱠᱮᱜᱼᱟ ᱡᱮ ᱩᱱᱤ ᱦᱚᱸ ᱚᱱᱟ ᱠᱚᱜᱮ ᱠᱟᱛᱷᱟᱭ ᱚᱠᱟ ᱠᱷᱚᱡ ᱮ ᱵᱟᱰᱟᱭ ᱟᱠᱟᱫᱼᱟ ᱥᱮ ᱚᱠᱟ ᱠᱷᱚᱡ ᱮ ᱟᱸᱡᱚᱢ ᱟᱠᱟᱫᱼᱟ, ᱢᱮᱱᱠᱷᱟᱱ ᱩᱱᱤ ᱫᱚ ᱢᱤᱫᱴᱮᱱ ᱦᱤᱱᱫᱩᱣᱟᱜ ᱠᱟᱛᱷᱟ ᱟᱨ ᱠᱟᱹᱦᱱᱤ ᱟᱭᱟᱜ ᱢᱚᱱᱮ ᱨᱮ ᱨᱮᱵᱮᱫ ᱫᱚᱦᱚ ᱟᱠᱟᱫᱼᱟ ᱟᱨ ᱚᱱᱟ ᱨᱮᱜᱮ ᱯᱟᱹᱛᱭᱟᱹᱣ ᱢᱮᱱᱟᱜ ᱛᱟᱭᱟ᱾ ᱛᱚ ᱢᱤᱫ ᱜᱷᱟᱹᱲᱤ ᱦᱩᱫᱤᱥ ᱠᱟᱛᱮ ᱤᱧ ᱛᱟᱭᱚᱢ ᱛᱮᱧ ᱴᱷᱤᱠᱟᱹ ᱧᱟᱢ ᱠᱮᱜᱼᱟ ᱡᱮ ᱩᱱᱠᱩ ᱟᱛᱳ ᱨᱮ ᱵᱷᱤᱢᱥᱮᱱ ᱦᱮᱢᱵᱨᱚᱢ ᱠᱟᱨᱟᱢ ᱜᱩᱨᱩ, ᱵᱷᱤᱢᱥᱮᱱ ᱦᱮᱢᱵᱨᱚᱢ ᱟᱹᱰᱤᱜᱟᱱ ᱩᱱᱤ ᱠᱟᱨᱟᱢ ᱵᱤᱱᱛᱤ ᱟᱠᱟᱫᱼᱟ, ᱚᱸᱰᱮ ᱠᱟᱛᱷᱟᱭ ᱞᱟᱹᱭ ᱟᱠᱟᱫ ᱠᱚᱣᱟ᱾ ᱛᱚ ᱢᱤᱫ ᱜᱷᱟᱹᱲᱤ ᱢᱚᱱᱮᱨᱮ ᱱᱚᱣᱟᱧ ᱦᱩᱫᱤᱥ ᱠᱮᱜᱼᱟ ᱡᱮ ᱱᱩᱠᱩ ᱠᱟᱨᱟᱢ ᱜᱩᱨᱩ ᱠᱚ ᱟᱹᱰᱤᱜᱟᱱ ᱠᱟᱛᱷᱟ ᱵᱮᱥ ᱠᱚ ᱞᱟᱹᱭ ᱟᱠᱚ ᱠᱟᱱᱟ, ᱛᱚ ᱟᱹᱰᱤᱜᱟᱱ ᱠᱟᱛᱷᱟ ᱵᱟᱹᱲᱤᱡ ᱠᱚ ᱞᱟᱹᱭ ᱟᱠᱚ ᱠᱟᱱᱟ, ᱢᱟᱱᱮ ᱩᱞᱴᱟᱹ ᱯᱷᱩᱞᱴᱟᱹ ᱠᱚ ᱞᱟᱹᱭ ᱟᱠᱚ ᱠᱟᱱᱟ, ᱢᱟᱱᱮ ᱡᱟᱦᱟᱸ ᱵᱟᱝ ᱠᱟᱱᱟ ᱚᱱᱟ᱾ ᱟᱨ ᱡᱩᱫᱤ ᱟᱠᱚ ᱞᱮᱠᱟᱛᱮ ᱚᱱᱟᱜᱮ ᱵᱮᱥ ᱠᱚ ᱢᱟᱱᱟᱣᱮᱫ ᱨᱮᱦᱚᱸ, ᱟᱵᱚᱣᱟᱜ ᱥᱚᱢᱟᱡᱽ ᱨᱮ ᱢᱤᱫᱴᱮᱱ ᱵᱟᱹᱲᱤᱡ ᱤᱯᱷᱮᱠᱴ ᱯᱟᱲᱟᱜ ᱠᱟᱱᱟ᱾ ᱦᱚᱲ ᱠᱚ ᱵᱚᱫᱚᱞᱚᱜ ᱠᱟᱱᱟ, ᱮᱴᱟᱜ ᱥᱮᱫ ᱠᱚ ᱪᱟᱞᱟᱜ ᱠᱟᱱᱟ᱾ ᱛᱚᱵᱮ ᱱᱚᱣᱟ ᱠᱟᱛᱷᱟ ᱡᱟᱦᱟᱸ ᱩᱱᱤ ᱢᱮᱱ ᱠᱮᱜᱼᱟ ᱢᱟᱦᱟᱫᱮᱵᱽ, ᱟᱨ ᱫᱤᱠᱩ ᱨᱮᱦᱚᱸ ᱠᱚ ᱢᱮᱱ ᱛᱟᱦᱮᱱᱟ ᱢᱟᱦᱟᱫᱮᱵᱽ, ᱟᱨ ᱚᱱᱟ ᱠᱷᱟᱹᱛᱤᱨ ᱜᱮ ᱟᱵᱚ ᱟᱹᱫᱤᱵᱟᱹᱥᱤ ᱫᱚ, ᱟᱥᱚᱠᱟᱭᱛᱮ ᱟᱵᱚ ᱥᱟᱱᱛᱟᱞ ᱫᱚ ᱱᱚᱣᱟ ᱠᱚ ᱦᱩᱫᱤᱥ ᱦᱚᱪᱚᱭᱮᱫ ᱵᱚᱱᱟ ᱡᱮ ᱢᱟᱦᱟᱫᱮᱵᱽ ᱫᱚ ᱩᱱᱤ ᱠᱟᱱᱟᱭ ᱡᱟᱦᱟᱸᱭ ᱫᱤᱠᱩ ᱢᱟᱦᱟᱫᱮᱵᱽ ᱠᱚ ᱢᱮᱛᱟᱭ ᱠᱟᱱᱟ᱾ ᱢᱮᱱᱠᱷᱟᱱ ᱟᱹᱰᱤᱜᱟᱱ ᱯᱚᱛᱚᱵ ᱠᱚ ᱧᱮᱞ ᱠᱟᱛᱮ ᱟᱨ ᱡᱟᱦᱟᱸ ᱵᱤᱱᱛᱤ ᱠᱚ ᱟᱸᱡᱚᱢ ᱠᱟᱜᱼᱟ ᱚᱱᱟ ᱞᱮᱠᱟᱛᱮ ᱟᱨ ᱦᱚᱲ ᱠᱚ ᱠᱩᱞᱤ ᱠᱟᱛᱮ ᱱᱚᱣᱟᱧ ᱵᱩᱡᱷᱟᱹᱣ ᱠᱮᱜᱼᱟ ᱡᱮ ᱡᱟᱦᱟᱸ ᱟᱵᱚ ᱢᱟᱦᱟᱫᱮᱵᱽ ᱵᱚ ᱢᱮᱱᱮᱜᱼᱟ, ᱩᱱᱤ ᱫᱚ ᱟᱹᱰᱤ ᱜᱮ ᱡᱩᱫᱟᱹ ᱜᱮᱭᱟ᱾ ᱩᱱᱤ ᱫᱚ ᱥᱤᱵ ᱫᱚ ᱵᱟᱝ ᱠᱟᱱᱟᱭ᱾ ᱟᱨ ᱡᱟᱦᱟᱸ ᱫᱤᱠᱩ ᱠᱚ ᱢᱮᱱᱟᱜᱼᱟ ᱢᱟᱦᱟᱫᱮᱵᱽ, ᱩᱱᱤ ᱫᱚ ᱦᱩᱭ ᱫᱟᱲᱮᱭᱟᱜᱼᱟ ᱟᱠᱚᱨᱮᱱ ᱥᱤᱵ ᱥᱮ ᱚᱠᱚᱭ ᱠᱚ ᱢᱮᱛᱟᱭ ᱠᱟᱱᱟ, ᱩᱱᱠᱩ ᱢᱟᱠᱚ ᱢᱮᱛᱟᱭ ᱠᱟᱱ ᱜᱮ ᱥᱤᱵ᱾ ᱢᱮᱱᱠᱷᱟᱱ ᱟᱵᱚ ᱡᱟᱦᱟᱸ ᱢᱟᱦᱟᱫᱮᱵᱽ ᱵᱚ ᱢᱮᱱᱟ, ᱩᱱᱤ ᱫᱚ ᱥᱤᱵ ᱫᱚ ᱵᱟᱝ ᱠᱟᱱᱟᱭ᱾ ᱟᱨ ᱡᱟᱦᱟᱸ ᱴᱷᱟᱹᱠᱨᱟᱹᱱ, ᱩᱱᱤ ᱦᱚᱸ ᱯᱟᱨᱵᱚᱛᱤ ᱫᱚ ᱵᱟᱝ ᱠᱟᱱᱟᱭ᱾ ᱟᱵᱚᱨᱮᱱ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱟᱱ ᱜᱮᱭᱟ ᱠᱚ ᱟᱵᱚᱨᱮᱱ ᱵᱚᱸᱜᱟ ᱫᱚ᱾ ᱢᱮᱱᱠᱷᱟᱱ ᱢᱟᱦᱟᱫᱮᱵᱽ ᱫᱚ ᱛᱚᱵᱮ ᱟᱵᱚᱣᱟᱜ ᱯᱟᱹᱨᱥᱤ ᱨᱮ ᱥᱮ ᱟᱵᱚᱣᱟᱜ ᱥᱚᱢᱟᱡᱽ ᱨᱮ ᱚᱠᱟ ᱠᱷᱚᱱ ᱦᱮᱡ ᱮᱱᱟ? ᱚᱠᱟ ᱠᱷᱚᱱ ᱦᱚᱲ ᱠᱚ ᱢᱮᱱᱮᱜᱼᱟ ᱡᱮ ᱢᱟᱦᱟᱫᱮᱵᱽ ᱥᱮ ᱤᱧ ᱧᱟᱢ ᱠᱮᱫᱮᱭᱟ, ᱢᱟᱦᱟᱫᱮᱵᱽ ᱵᱚᱱ ᱵᱚᱸᱜᱟᱣᱟᱭᱟ, ᱢᱟᱦᱟᱫᱮᱵᱽ ᱫᱚ ᱟᱵᱚᱨᱮᱱ ᱠᱟᱱᱟᱭ? ᱛᱚᱵᱮ ᱚᱱᱟ ᱫᱚ ᱱᱚᱣᱟᱧ ᱵᱩᱡᱷᱟᱹᱣ ᱠᱮᱜᱼᱟ ᱡᱮ ᱢᱟᱦᱟᱫᱮᱵᱽ ᱫᱚ ᱩᱱᱠᱩ ᱴᱷᱮᱱ ᱠᱷᱚᱱ ᱟᱸᱡᱚᱢ ᱠᱟᱛᱮ ᱱᱟᱥᱮᱭᱟᱜ ᱠᱚ ᱨᱚᱲᱮᱜᱼᱟ, ᱟᱨ ᱱᱟᱥᱮᱭᱟᱜ ᱫᱚ ᱟᱯᱱᱟᱨ ᱥᱮᱫ ᱠᱷᱚᱱ᱾ ᱢᱟᱱᱮ ᱟᱵᱚ ᱫᱚ ᱢᱟᱨᱟᱝ ᱵᱩᱨᱩ ᱫᱚ ᱢᱟᱨᱟᱝ ᱵᱩᱨᱩ ᱵᱚ ᱢᱮᱛᱟᱭ ᱠᱟᱱᱟ, ᱥᱟᱱᱟᱢ ᱠᱷᱚᱱ ᱞᱟᱹᱴᱩ ᱫᱮᱵᱛᱟ, ᱵᱟᱲᱟ ᱫᱮᱵᱛᱟ᱾ ᱱᱚᱣᱟ ᱠᱟᱛᱷᱟ ᱤᱧ ᱟᱸᱡᱚᱢ ᱟᱠᱟᱫᱼᱟ ᱡᱮ ᱵᱷᱤᱞ ᱟᱨ ᱜᱚᱸᱰ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱫᱚ ᱵᱟᱲᱟ ᱫᱮᱵᱽ ᱠᱚ ᱢᱮᱱ ᱛᱟᱦᱮᱱᱟ᱾ ᱛᱚ ᱵᱟᱲᱟ ᱫᱮᱵᱽ ᱨᱮᱱᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱩᱱᱤ ᱫᱚ ᱥᱤᱵ ᱠᱟᱱᱟᱭ᱾ ᱥᱤᱵ ᱫᱚ ᱵᱟᱝ ᱠᱟᱱᱟᱭ᱾ ᱩᱱᱤ ᱫᱚ ᱵᱟᱲᱟ ᱫᱮᱵᱽ, ᱥᱟᱱᱟᱢ ᱠᱷᱚᱱ ᱞᱟᱹᱴᱩ ᱟᱠᱚᱨᱮᱱ ᱵᱚᱸᱜᱟ, ᱩᱱᱤᱜᱮ ᱵᱟᱲᱟ ᱫᱮᱵᱽ᱾ ᱛᱚ ᱚᱱᱠᱟᱜᱮ ᱟᱵᱚ ᱦᱚᱸ ᱥᱟᱱᱟᱢ ᱠᱷᱚᱱ ᱞᱟᱹᱴᱩ ᱟᱵᱚᱨᱮᱱ ᱵᱚᱸᱜᱟ, ᱩᱱᱤᱜᱮ ᱢᱟᱦᱟᱫᱮᱵᱽ ᱵᱚ ᱢᱮᱛᱟᱭ ᱠᱟᱱᱟ᱾ ᱢᱟᱦᱟ ᱢᱟᱱᱮ ᱵᱟᱲᱟ, ᱫᱮᱵᱽ ᱢᱟᱱᱮ ᱫᱮᱣᱛᱟ᱾ ᱛᱚ ᱡᱟᱦᱟᱸᱭ ᱢᱟᱨᱟᱝ ᱵᱩᱨᱩ ᱠᱟᱱᱟᱭ, ᱩᱱᱤᱜᱮ ᱟᱵᱚᱨᱮᱱ ᱫᱚ ᱢᱟᱦᱟᱫᱮᱵᱽ ᱨᱚᱲ ᱠᱚ ᱮᱛᱚᱦᱚᱵ ᱠᱮᱜᱼᱟ᱾ ᱛᱚ ᱟᱵᱚᱨᱮᱱ ᱢᱟᱨᱟᱝ ᱵᱩᱨᱩ ᱢᱟᱦᱟᱫᱮᱵᱽ ᱨᱚᱲ ᱠᱚ ᱮᱦᱚᱵ ᱠᱮᱜᱼᱟ, ᱟᱨ ᱩᱱᱠᱩ ᱫᱚ ᱡᱟᱦᱟᱸᱭ ᱥᱤᱵ ᱠᱟᱱᱟᱭ ᱩᱱᱤ ᱢᱟᱦᱟᱫᱮᱵᱽ ᱠᱚ ᱢᱮᱛᱟᱭ ᱠᱟᱱᱟ᱾ ᱛᱚ ᱚᱱᱠᱟ ᱚᱱᱠᱟᱛᱮ ᱵᱟᱹᱭ ᱵᱟᱹᱭᱛᱮ ᱨᱚᱲ ᱨᱚᱲᱛᱮ ᱜᱟᱛᱮ ᱜᱟᱛᱮ ᱛᱮ ᱱᱚᱝᱠᱟ ᱦᱩᱭᱱᱟ ᱡᱮ ᱟᱵᱚᱨᱮᱱ ᱫᱚ ᱩᱱᱠᱩ ᱥᱮᱫ ᱠᱚ ᱥᱮᱱ ᱮᱱᱟ᱾ ᱡᱟᱦᱟᱸᱭ ᱥᱤᱵ ᱠᱟᱱᱟᱭ ᱩᱱᱤᱜᱮ ᱟᱵᱚᱨᱮᱱ ᱦᱚᱲ ᱦᱚᱸ ᱢᱟᱦᱟᱫᱮᱵᱽ ᱨᱚᱲ ᱠᱚ ᱫᱷᱩᱨᱟᱹᱣ ᱮᱱᱟ᱾ ᱢᱮᱱᱠᱷᱟᱱ ᱡᱟᱦᱟᱸᱭ ᱥᱤᱵ ᱠᱟᱱᱟᱭ ᱩᱱᱤ ᱫᱚ ᱟᱵᱚ ᱞᱮᱠᱟ ᱛᱮᱫᱚ ᱢᱟᱦᱟᱫᱮᱵᱽ ᱫᱚ ᱵᱟᱝ ᱠᱟᱱᱟᱭ᱾ ᱟᱵᱚᱨᱮᱱ ᱫᱚ ᱢᱟᱨᱟᱝ ᱵᱩᱨᱩ᱾ ᱟᱨ ᱥᱤᱵ ᱟᱨ ᱢᱟᱨᱟᱝ ᱵᱩᱨᱩ ᱨᱮᱫᱚ ᱟᱹᱰᱤᱜᱟᱱ ᱛᱚᱯᱷᱟᱛ ᱢᱮᱱᱟᱜᱼᱟ, ᱟᱹᱰᱤᱜᱟᱱ ᱛᱚᱯᱷᱟᱛ ᱢᱮᱱᱟᱜᱼᱟ᱾ ᱟᱵᱚᱨᱮᱱ ᱫᱚ ᱢᱟᱨᱟᱝ ᱵᱩᱨᱩ ᱠᱟᱱᱟᱭ ᱟᱨ ᱢᱟᱨᱟᱝ ᱵᱩᱨᱩ ᱜᱮ ᱛᱟᱦᱮᱱᱟ᱾ ᱩᱱᱠᱩ ᱨᱮᱱ ᱥᱤᱵ ᱠᱟᱱᱟᱭ, ᱥᱤᱵ ᱜᱮ ᱛᱟᱦᱮᱱᱟ᱾ ᱩᱱᱤ ᱫᱚ ᱡᱩᱫᱟᱹ ᱜᱮᱭᱟ, ᱱᱩᱭ ᱦᱚᱸ ᱡᱩᱫᱟᱹ ᱜᱮᱭᱟ᱾ ᱛᱚᱵᱮ ᱱᱚᱣᱟ ᱵᱟᱵᱚᱫ ᱛᱮ ᱟᱨᱦᱚᱸ ᱵᱷᱤᱰᱤᱭᱳ ᱵᱮᱱᱟᱣ ᱜᱮ ᱢᱮᱱᱟᱜᱼᱟ ᱱᱚᱣᱟ ᱟᱵᱚᱣᱟᱜ ᱥᱟᱱᱛᱟᱲᱤ ᱟᱲᱟᱝ ᱪᱮᱱᱮᱞ ᱨᱮ᱾ ᱛᱚ ᱚᱱᱟ ᱟᱯᱮ ᱯᱮ ᱧᱮᱞ ᱛᱟᱵᱚᱱᱟ᱾ ᱟᱨ ᱱᱚᱣᱟ ᱰᱤᱥᱠᱨᱤᱯᱥᱚᱱ ᱨᱮᱦᱚᱸᱧ ᱮᱢ ᱠᱟᱜ ᱠᱟᱱᱟ ᱡᱮ ᱢᱟᱨᱟᱝ ᱵᱩᱨᱩ ᱟᱨ ᱥᱤᱵ ᱨᱮᱫᱚ ᱪᱮᱫ ᱚᱱᱛᱚᱨ ᱢᱮᱱᱟᱜᱼᱟ᱾ ᱛᱚ ᱛᱮᱦᱮᱧᱟᱜ ᱠᱟᱛᱷᱟ ᱫᱚ ᱱᱚᱣᱟ ᱜᱮ ᱛᱟᱦᱮᱸ ᱠᱟᱱᱟ ᱡᱮ ᱟᱵᱚ ᱡᱟᱦᱟᱸ ᱢᱚᱦᱟᱫᱮᱵ ᱵᱚ ᱨᱚᱲ ᱛᱟᱦᱮᱱᱟ, ᱚᱱᱟ ᱫᱚ ᱵᱟᱝ ᱠᱟᱱᱟ, ᱚᱱᱟ ᱫᱚ ᱥᱤᱵ ᱠᱷᱟᱹᱛᱤᱨ ᱫᱚ ᱵᱟᱵᱚᱱ ᱨᱚᱲ ᱛᱟᱦᱮᱱᱟ᱾ ᱞᱟᱹᱴᱩ ᱵᱚᱸᱜᱟ ᱠᱷᱟᱹᱛᱤᱨ ᱛᱮ ᱱᱚᱣᱟ ᱠᱟᱛᱷᱟ ᱫᱚᱠᱚ ᱢᱮᱱᱟ ᱢᱟᱦᱟᱫᱮᱵ ᱫᱚ, ᱢᱮᱱᱠᱷᱟᱱ ᱢᱟᱦᱟᱫᱮᱵ ᱫᱚ ᱥᱤᱵ ᱫᱚ ᱵᱟᱝ ᱠᱟᱱᱟᱭ᱾ ᱟᱨ ᱢᱟᱦᱟᱫᱮᱵ ᱢᱮᱱ ᱠᱟᱛᱮ ᱟᱵᱚ ᱫᱚ ᱥᱤᱵ ᱫᱚ ᱵᱟᱵᱚᱱ ᱵᱚᱸᱜᱟᱭ ᱢᱟ᱾ ᱪᱮᱫᱟᱜ ᱥᱮ ᱡᱩᱫᱤ ᱥᱤᱵ ᱵᱚᱱ ᱵᱚᱸᱜᱟᱭᱟ, ᱛᱚ ᱫᱤᱠᱩ ᱟᱠᱚ ᱨᱮᱠᱚ ᱞᱮᱠᱷᱟ ᱢᱮᱥᱟ ᱵᱚᱱᱟ, ᱟᱨ ᱟᱵᱚ ᱡᱟᱦᱟᱸ ᱵᱚᱱ ᱠᱷᱚᱡᱚᱜ ᱠᱟᱱᱟ ᱥᱟᱨᱱᱟ ᱫᱷᱚᱨᱚᱢ ᱠᱳᱰ, ᱟᱹᱫᱤᱵᱟᱹᱥᱤ ᱫᱷᱚᱨᱚᱢ ᱠᱳᱰ, ᱱᱚᱣᱟ ᱦᱚᱸ ᱵᱟᱵᱚᱱ ᱧᱟᱢᱟ᱾ ᱟᱨ ᱡᱟᱦᱟᱸ ᱟᱵᱚᱣᱟᱜ ᱡᱳᱲᱳ ᱠᱟᱱᱟ, ᱚᱱᱟ ᱡᱳᱲᱳ ᱨᱮᱦᱚᱸ ᱟᱠᱚ ᱛᱤ ᱠᱚ ᱫᱚᱦᱚᱭᱟ᱾ ᱟᱨ ᱟᱠᱚ ᱛᱤ ᱠᱚ ᱫᱚᱦᱚ ᱞᱮᱠᱷᱟᱱ ᱫᱚ ᱟᱵᱚ ᱫᱚ ᱚᱱᱟ ᱡᱳᱲᱳ ᱫᱚ ᱵᱟᱵᱚᱱ ᱯᱟᱲᱟᱜᱼᱟ᱾ ᱡᱟᱦᱟᱸ ᱟᱵᱚ ᱧᱩᱛᱩᱢ ᱛᱮ ᱡᱳᱲᱳ ᱠᱚ ᱮᱢᱟ ᱵᱚᱱ ᱠᱟᱱᱟ, ᱚᱱᱟ ᱫᱚ ᱵᱟᱵᱚᱱ ᱯᱟᱲᱟᱜᱼᱟ᱾ ᱪᱮᱫᱟᱜ ᱥᱮ ᱩᱱᱠᱩ ᱫᱚᱠᱚ ᱪᱟᱞᱟᱠ ᱪᱟᱛᱩᱨ ᱜᱮᱭᱟ, ᱩᱱᱠᱩ ᱴᱷᱮᱱ ᱫᱚ ᱵᱟᱵᱚᱱ ᱫᱟᱲᱮᱭᱟᱜᱼᱟ᱾ ᱟᱨ ᱩᱱᱟᱹᱜ ᱠᱮᱴᱮᱡᱚᱜ ᱛᱮ ᱟᱨ ᱩᱱᱟᱹᱜ ᱪᱟᱞᱟᱠ ᱪᱟᱛᱩᱨ ᱵᱮᱱᱟᱜ ᱛᱮ ᱱᱤᱛᱚᱜ ᱥᱚᱢᱚᱭ ᱞᱟᱜᱟᱣ ᱵᱚᱱᱟ᱾ ᱪᱮᱫᱟᱜ ᱥᱮ ᱩᱱᱠᱩ ᱫᱚ ᱥᱟᱹᱨᱤ ᱪᱮᱫ ᱠᱟᱱᱟ ᱟᱨ ᱵᱟᱹᱲᱤᱡ ᱪᱮᱫ ᱠᱟᱱᱟ, ᱱᱚᱣᱟ ᱠᱚ ᱵᱟᱠᱚ ᱩᱨᱩᱢᱟ᱾ ᱩᱱᱤ ᱫᱚᱭ ᱧᱟᱢ ᱠᱮᱫ ᱥᱮ ᱦᱩᱭᱮᱱᱟ, ᱪᱟᱦᱮ ᱚᱸᱰᱮ ᱵᱟᱹᱲᱤᱡ ᱮ ᱠᱟᱹᱢᱤ ᱠᱮᱫ, ᱪᱟᱦᱮ ᱡᱟᱦᱟᱸ ᱞᱮᱠᱟ ᱠᱮᱫ, ᱚᱱᱟ ᱧᱟᱢ ᱫᱚᱨᱠᱟᱨ᱾ ᱟᱨ ᱟᱵᱚ ᱫᱚ ᱚᱱᱟ ᱫᱚ ᱵᱟᱵᱚᱱ ᱢᱮᱱ ᱛᱟᱦᱮᱱᱟ, ᱥᱟᱹᱨᱤ ᱟᱨ ᱵᱟᱹᱲᱤᱡ ᱵᱚᱱ ᱧᱮᱞ ᱛᱟᱦᱮᱱᱟ᱾ ᱡᱩᱫᱤ ᱚᱸᱰᱮ ᱵᱟᱹᱲᱤᱡ ᱮᱢ ᱠᱟᱹᱢᱤᱭᱮᱫᱼᱟ ᱟᱨ ᱵᱟᱹᱲᱤᱡ ᱠᱟᱹᱢᱤ ᱠᱟᱛᱮ ᱡᱟᱦᱟᱱᱟᱜ ᱮᱢ ᱧᱟᱢᱮᱫᱼᱟ, ᱛᱚ ᱟᱢ ᱫᱚ ᱵᱟᱢ ᱦᱟᱛᱟᱣᱟ ᱚᱱᱟ ᱫᱚ᱾ ᱢᱮᱱᱠᱷᱟᱱ ᱫᱤᱠᱩ ᱫᱚ ᱵᱟᱹᱲᱤᱡ ᱮ ᱠᱟᱹᱢᱤ ᱠᱟᱛᱮ ᱦᱚᱸ ᱡᱩᱫᱤ ᱚᱱᱟ ᱡᱤᱱᱤᱥᱮ ᱧᱟᱢᱮᱫᱼᱟ, ᱚᱱᱟ ᱦᱚᱸᱭ ᱦᱟᱛᱟᱣᱟ᱾ ᱚᱱᱟ ᱠᱷᱟᱹᱛᱤᱨ ᱛᱮ ᱩᱱᱠᱩ ᱴᱷᱮᱱ ᱫᱚ ᱵᱟᱵᱚᱱ ᱫᱟᱲᱮᱭᱟᱜᱼᱟ᱾ ᱟᱵᱚ ᱫᱚ ᱥᱟᱹᱨᱤ ᱢᱟᱹᱱᱢᱤ ᱠᱟᱱᱟ ᱵᱚᱱ᱾ ᱚᱱᱟ ᱠᱷᱟᱹᱛᱤᱨ ᱛᱮ ᱛᱮᱦᱮᱧ ᱥᱟᱱᱟᱢ ᱫᱤᱥᱚᱢ ᱦᱚᱲ ᱠᱚ ᱱᱚᱣᱟ ᱞᱟᱹᱭ ᱥᱟᱱᱟᱭᱮᱫᱤᱧ ᱠᱟᱱᱟ, ᱡᱟᱦᱟᱸ ᱢᱟᱦᱟᱫᱮᱵ ᱵᱚᱱ ᱨᱚᱲᱮᱫᱼᱟ, ᱚᱱᱟ ᱢᱟᱦᱟᱫᱮᱵ ᱫᱚ ᱥᱤᱵ ᱠᱷᱟᱹᱛᱤᱨ ᱫᱚ ᱵᱟᱵᱚᱱ ᱨᱚᱲᱮᱫᱼᱟ᱾ ᱥᱤᱵ ᱥᱟᱞᱟᱜ ᱫᱚ ᱟᱵᱚᱣᱟᱜ ᱥᱚᱢᱟᱡᱽ ᱨᱮᱱᱟᱜ ᱪᱮᱫ ᱜᱮ ᱨᱤᱞᱮᱥᱚᱱ ᱵᱟᱹᱱᱩᱜᱼᱟ ᱥᱮ ᱪᱮᱫ ᱜᱮ ᱡᱟᱦᱟᱱᱟᱜ ᱵᱟᱹᱱᱩᱜᱼᱟ᱾ ᱟᱵᱚ ᱫᱚ ᱥᱤᱵ ᱫᱚ ᱵᱟᱵᱚᱱ ᱢᱟᱱᱟᱣᱮᱫ ᱛᱟᱦᱮᱸᱫ, ᱟᱵᱚ ᱫᱚ ᱢᱟᱨᱟᱝ ᱵᱩᱨᱩ ᱵᱚᱱ ᱢᱟᱱᱟᱣᱮᱫ ᱛᱟᱦᱮᱸᱫ᱾ ᱟᱨ ᱢᱟᱨᱟᱝ ᱵᱩᱨᱩ ᱜᱮᱵᱚᱱ ᱨᱚᱲ ᱢᱟ, ᱢᱟᱦᱟᱫᱮᱵ ᱟᱨ ᱡᱟᱦᱟᱱᱟᱜ ᱠᱚᱫᱚ ᱚᱱᱠᱟ ᱫᱚ ᱵᱟᱵᱚᱱ ᱨᱚᱲ ᱢᱟ᱾ ᱦᱮᱸ, ᱨᱚᱲᱮᱫᱼᱟ ᱵᱚᱱ, ᱚᱱᱟ ᱫᱚ ᱦᱮᱣᱟ ᱠᱟᱱᱟ᱾ ᱩᱱᱠᱩ ᱦᱚᱸ ᱢᱟᱦᱟᱫᱮᱵ ᱢᱟᱱᱮ ᱥᱤᱵ ᱠᱚ ᱢᱮᱱ ᱛᱟᱦᱮᱱᱟ᱾ ᱟᱨ ᱟᱵᱚ ᱫᱚ ᱟᱵᱚᱨᱮᱱ ᱢᱟᱨᱟᱝ ᱵᱩᱨᱩ ᱠᱷᱟᱹᱛᱤᱨ ᱛᱮ ᱡᱟᱦᱟᱸᱭ ᱠᱚ ᱦᱚᱲ ᱢᱟᱦᱟᱫᱮᱵ ᱠᱚ ᱨᱚᱲ ᱟᱠᱟᱫᱼᱟ, ᱢᱮᱱᱠᱷᱟᱱ ᱡᱟᱦᱟᱸ ᱟᱵᱚᱣᱟᱜ ᱥᱮᱨᱮᱧ ᱠᱚᱨᱮ ᱢᱮᱱᱟᱜᱼᱟ ᱢᱟᱦᱟᱫᱮᱵᱽ, ᱚᱱᱟ ᱫᱚ ᱥᱤᱵᱽ ᱠᱷᱟᱹᱛᱤᱨ ᱫᱚ ᱵᱟᱝ ᱠᱟᱱᱟ, ᱚᱱᱟ ᱫᱚ ᱢᱟᱨᱟᱝ ᱵᱩᱨᱩ ᱠᱷᱟᱹᱛᱤᱨ ᱠᱟᱱᱟ᱾ ᱟᱨ ᱚᱱᱟ ᱢᱟᱱᱮ ᱫᱚ ᱢᱟᱨᱟᱝ ᱵᱩᱨᱩ ᱵᱚᱱ ᱢᱟᱱᱟᱣ ᱢᱟ ᱥᱮᱵᱚᱱ ᱵᱩᱡᱷᱟᱹᱣ ᱢᱟ᱾ ᱟᱨ ᱵᱟᱹᱭ ᱵᱟᱹᱭᱛᱮ ᱟᱵᱚᱣᱟᱜ ᱥᱮᱨᱮᱧ ᱦᱚᱸ ᱵᱚᱫᱚᱞ ᱦᱩᱭᱩᱜ ᱛᱟᱵᱚᱱᱟ᱾ ᱟᱵᱚᱣᱟᱜ ᱥᱮᱨᱮᱧ ᱨᱮ ᱢᱟᱨᱟᱝ ᱵᱩᱨᱩ ᱜᱮ ᱧᱩᱢ ᱦᱩᱭᱩᱜ ᱛᱟᱵᱚᱱᱟ, ᱢᱟᱦᱟᱫᱮᱵᱽ ᱫᱚ ᱵᱟᱝ᱾ ᱟᱨ ᱢᱟᱦᱟᱫᱮᱵᱽ ᱵᱚᱱ ᱧᱩᱢ ᱨᱮᱦᱚᱸ ᱟᱵᱚ ᱫᱚ ᱢᱚᱱᱮ ᱨᱮ ᱵᱟᱝ ᱵᱷᱟᱹᱵᱤ ᱦᱩᱭᱩᱜ ᱛᱟᱵᱚᱱᱟ ᱡᱮ ᱩᱱᱤ ᱫᱚ ᱥᱤᱵᱽ ᱠᱷᱟᱹᱛᱤᱨ ᱤᱧ ᱧᱩᱢ ᱟᱠᱟᱫᱟ᱾ ᱟᱵᱚ ᱫᱚ ᱢᱟᱨᱟᱝ ᱵᱩᱨᱩ ᱠᱷᱟᱹᱛᱤᱨ ᱵᱚᱱ ᱧᱩᱢ ᱟᱠᱟᱫᱟ᱾ ᱛᱚᱵᱮ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱟᱨ ᱧᱟᱯᱟᱢ ᱟᱵᱚ ᱟᱨᱦᱚᱸ ᱫᱟᱨᱟᱭ ᱵᱷᱤᱰᱤᱭᱳ ᱨᱮ᱾ ᱛᱚ ᱥᱟᱱᱟᱢ ᱠᱚᱜᱮ ᱢᱩᱪᱟᱹᱫ ᱡᱚᱦᱟᱨ᱾